ᱱᱩᱠᱩ ᱛᱟᱞᱮ ᱟᱞᱮᱨᱮᱱ ᱯᱩᱨᱟᱹ ᱯᱟᱞᱴᱟᱱ᱾ Hi guys. ᱱᱩᱭ ᱛᱟᱞᱮ ᱰᱨᱟᱭᱵᱷᱟᱨ᱾ ᱴᱟᱣᱟᱨ ᱵᱟᱭ ᱧᱟᱢ ᱮᱫᱟ᱾ ᱱᱤᱭᱟᱹ ᱫᱚ ᱢᱟᱭᱛᱷᱚᱱ ᱰᱮᱢ ᱞᱮ ᱵᱚᱞᱚᱜ ᱠᱟᱱᱟ᱾ ᱵᱟᱝ, ᱵᱟᱝ, ᱪᱟᱞᱟᱣ ᱠᱟᱱᱟ ᱚᱱᱛᱮ ᱫᱚ, ᱟᱫᱚ ᱚᱱᱟ ᱫᱚ ᱵᱟᱝ᱾ ᱚᱱᱟ ᱯᱟᱦᱟᱲ ᱵᱷᱤᱛᱨᱤ ᱨᱮᱜᱮ ᱠᱚ ᱟᱹᱪᱩᱨ ᱵᱟᱲᱟᱭ ᱠᱟᱱᱟ ᱥᱮ? ᱦᱮᱸ, ᱵᱟᱠᱷᱟᱡ ᱫᱚ᱾ ᱚᱱᱟ ᱞᱟᱹᱜᱤᱫ ᱜᱮ ᱛᱚ ᱟᱹᱜᱩ ᱠᱟᱜ ᱢᱮᱭᱟ᱾ ᱵᱟᱝ ᱵᱟᱹᱲᱤᱡ ᱫᱟᱲᱮᱭᱟᱜ ᱠᱟᱱᱟ ᱛᱤᱧ᱾ ᱴᱟᱣᱟᱨ ᱠᱷᱟᱛᱟᱢ ᱱᱟ᱾ ᱚᱱᱟᱛᱮ ᱜᱤᱫᱽᱨᱟᱹ ᱞᱮᱠᱟ ᱱᱟᱣᱟ ᱢᱳᱵᱟᱭᱤᱞ ᱦᱟᱛᱟᱣ ᱦᱩᱭ ᱠᱚᱜ ᱛᱟᱢ ᱢᱤᱫᱴᱮᱱ᱾ ᱤᱧᱟᱹᱜ ᱫᱚ ᱵᱟᱝ ᱠᱟᱱᱟ ᱜᱚᱝᱠᱮ᱾ ᱢᱟᱨᱟᱝᱵᱟ᱾ ᱢᱟᱨᱟᱝᱵᱟ᱾ ᱫᱮᱥᱤ ᱞᱩᱠ ᱧᱮᱞ ᱛᱟᱵᱚᱱ ᱯᱮ, ᱥᱩᱯᱟᱨ ᱞᱩᱠ, ᱡᱟᱦᱟᱸ ᱠᱚ ᱢᱮᱛᱟᱜ ᱠᱟᱱᱟ ᱢᱟᱭᱛᱷᱚᱱ ᱰᱮᱢ᱾ ᱳᱭ, ᱰᱩᱵᱟ ᱞᱮᱠᱟ ᱧᱮᱞᱚᱜ ᱠᱟᱱᱟ ᱱᱚᱣᱟ᱾ ᱧᱮᱞ ᱛᱟᱞᱟᱝ, ᱫᱟᱠᱟ ᱡᱚᱢ ᱠᱟᱛᱮ ᱵᱚᱱ᱾ ᱠᱩᱞᱩ ᱵᱟᱫ ᱠᱷᱚᱡ ᱦᱚᱸ ᱛᱷᱚᱲᱟ᱾ ᱞᱟᱹᱴᱩ ᱧᱚᱜ, ᱦᱮᱸ᱾ ᱦᱮᱸ᱾ ᱜᱟᱹᱰᱤ ᱫᱚ ᱚᱠᱟ ᱥᱮᱫ ᱵᱟᱹᱜᱤ, ᱚᱱᱛᱮ ᱥᱟᱨ ᱞᱟᱦᱟ ᱥᱮᱫ ᱜᱮ ᱦᱩᱭᱩᱜᱼᱟ᱾ ᱚᱠᱟ ᱥᱮᱫ ᱮᱢ ᱫᱚᱦᱚᱭᱟ ᱜᱟᱹᱰᱤ? ᱜᱟᱹᱰᱤ ᱫᱚ ᱡᱟᱦᱟᱸ ᱥᱮᱫ ᱨᱮ ᱱᱳ ᱯᱟᱨᱠᱤᱝ ᱢᱮᱱᱟᱜᱼᱟ ᱚᱱᱛᱮ ᱨᱮ᱾ ᱚ, ᱦᱟᱱᱮ ᱯᱷᱟᱸᱠᱟ ᱡᱟᱭᱜᱟ ᱢᱮᱱᱟᱜᱼᱟ᱾ ᱞᱟᱦᱟ ᱨᱮ ᱚᱱᱠᱟ ᱜᱮ ᱧᱮᱞᱚᱜᱼᱟ᱾ ᱪᱚᱞᱚ, ᱞᱟᱦᱟ ᱨᱮ᱾ ᱱᱤᱭᱟᱹ ᱫᱚ ᱮᱢ ᱵᱚᱞᱚᱜ ᱠᱟᱱᱟ᱾ ᱦᱮᱸ, ᱪᱚᱞᱚ, ᱪᱚᱞᱚ, ᱪᱚᱞᱚ᱾ ᱱᱤᱭᱟᱹ ᱫᱷᱟᱨᱮ ᱯᱟᱥᱮ ᱵᱚᱱ ᱦᱮᱡ ᱠᱟᱱᱟ᱾ ᱢᱟᱨᱥᱟᱞ ᱠᱚ ᱧᱮᱞ ᱵᱟᱝ ᱧᱮᱞᱚᱜᱼᱟ᱾ ᱦᱮᱸ, ᱛᱚ ᱧᱩᱛ ᱛᱟᱦᱮᱱᱟ ᱱᱚᱛᱮ ᱫᱚ, ᱵᱩᱲᱦᱟᱹ, ᱵᱩᱲᱦᱟᱹ᱾ ᱜᱟᱹᱰᱤ ᱠᱚ ᱫᱟᱹᱲ ᱠᱮᱫᱟ᱾ ᱟᱨᱚ ᱦᱟᱱᱛᱮ ᱱᱤᱭᱟᱹ ᱰᱟᱦᱟᱨ ᱛᱟᱵ ᱠᱟᱱᱟ ᱱᱤᱭᱟᱹ ᱫᱚ ᱦᱟᱱᱛᱮ᱾ ᱚ᱾ ᱱᱚᱝᱠᱟ ᱛᱮᱜᱮ ᱛᱟᱵᱚᱜᱼᱟ, ᱚᱱᱛᱮ ᱫᱚ ᱵᱩᱡᱷᱟᱹᱜ ᱫᱚ᱾ ᱩᱱᱠᱩ ᱫᱚ ᱦᱮᱱᱟᱜ ᱠᱚᱜᱮᱭᱟ᱾ ᱠᱷᱟᱞ ᱥᱮᱫ ᱠᱚ ᱠᱮᱢᱮᱨᱟᱭ ᱯᱮ, ᱧᱮᱞ ᱧᱟᱢᱚᱜ ᱞᱮᱠᱟ᱾ ᱞᱮᱸᱜᱟ ᱥᱮᱫ ᱵᱟᱹᱱᱩᱜᱼᱟ, ᱵᱟᱝ ᱢᱚᱡᱽ ᱛᱮ᱾ ᱡᱟ ᱧᱮᱞᱚᱜ ᱠᱟᱱᱟ, ᱚᱱᱠᱟ ᱜᱮ ᱧᱮᱞᱚᱜ᱾ ᱠᱮᱢᱮᱨᱟ ᱞᱟᱜᱟ ᱟᱨ ᱠᱷᱟᱡ ᱥᱮ ᱱᱤᱭᱟᱹ ᱫᱚ᱾ ᱠᱮᱢᱮᱨᱟ ᱫᱟᱜ ᱥᱮᱫ᱾ ᱚ, ᱦᱮᱸ? ᱠᱮᱢᱮᱨᱟ ᱢᱮ᱾ ᱦᱮᱞᱳ᱾ ᱦᱮᱸ, ᱦᱮᱸ᱾ ᱱᱚᱜᱼᱚᱭ ᱢᱟᱭᱛᱷᱚᱱ ᱰᱮᱢ ᱞᱮ ᱦᱮᱡ ᱮᱱᱟ, ᱱᱚᱜᱼᱚᱭ ᱢᱟᱭᱛᱷᱚᱱ ᱰᱮᱢ ᱠᱟᱱ ᱱᱤᱭᱟᱹ ᱫᱚ᱾ ᱱᱚᱜᱼᱚᱭ᱾ Hello guys. ᱱᱚᱜᱼᱚᱭ ᱞᱮ ᱦᱮᱡ ᱠᱟᱱᱟᱞᱮ᱾ ᱩᱱᱠᱩ ᱠᱚᱲᱟ ᱠᱚ ᱛᱟᱞᱮ, ᱩᱱᱠᱩ ᱠᱚᱛᱮ ᱢᱚᱡᱽ ᱜᱮ᱾ ᱦᱮᱡ ᱫᱟᱞᱮ ᱢᱟᱨᱟᱝ ᱫᱟ᱾ ᱟᱞᱮ ᱩᱫᱩᱜ ᱞᱮᱭᱟ᱾ ᱠᱚᱲᱟ ᱛᱟᱞᱮ ᱟᱨ ᱱᱚᱜᱼᱚᱭ ᱛᱟᱞᱮ ᱜᱟᱹᱰᱤ᱾ ᱢᱟᱨᱟᱝ ᱫᱟ, ᱚᱱᱮ ᱯᱟᱦᱟᱲ ᱞᱮᱠᱟ ᱦᱮᱡ ᱠᱟᱱ ᱛᱟᱞᱮᱭᱟ᱾ ᱟᱨ ᱩᱱᱤ ᱛᱟᱞᱮ᱾ ᱱᱚᱜᱼᱚᱭ ᱧᱮᱞ ᱱᱟᱡᱟᱨᱟ ᱱᱚᱛᱮ ᱧᱮᱞ ᱛᱟᱵᱚᱱ ᱯᱮ ᱮᱠᱫᱚᱢ ᱵᱤᱥᱟᱞ᱾ ᱮᱠᱮᱱ ᱫᱟᱜ ᱟᱨ ᱫᱟᱜ᱾ ᱫᱩᱣᱟᱹᱨ ᱫᱚ ᱵᱟᱝ ᱥᱤᱞᱫᱟ ᱤᱭᱟᱹ᱾ ᱟᱨ ᱚᱱᱟ ᱠᱚᱨᱮ ᱫᱚ ᱦᱚᱨᱤᱱ ᱦᱮᱱᱟᱜ ᱠᱚᱣᱟ, ᱯᱟᱨᱠ ᱦᱮᱱᱟᱜᱼᱟ, ᱚᱱᱛᱮ ᱫᱚ ᱫᱟᱜ ᱟᱨ ᱫᱟᱜ ᱜᱮ ᱪᱟᱞᱟᱣ ᱮᱱᱟ ᱮᱠᱫᱚᱢ᱾ ᱱᱩᱠᱤᱱ ᱵᱟᱨᱭᱟ ᱠᱚᱲᱟ ᱦᱮᱱᱟᱜ ᱠᱤᱱᱟ ᱱᱩᱠᱤᱱ, ᱟᱞᱮ ᱨᱮᱱ ᱢᱤᱫᱴᱮᱡ, ᱟᱨ ᱚᱱᱛᱮ ᱦᱚᱨᱤᱱ ᱦᱮᱱᱟᱜ ᱠᱚᱣᱟ ᱚᱱᱛᱮ ᱨᱮ᱾ ᱵᱟᱯᱮ ᱧᱮᱞ ᱧᱟᱢ ᱮᱫᱟ? ᱛᱚ ᱥᱤᱛᱩᱝ ᱤᱭᱟᱹᱛᱮ ᱮᱠᱴᱩ ᱰᱤᱥᱴᱟᱵ ᱧᱚᱜ ᱧᱮᱞᱚᱜ ᱠᱟᱱᱟ᱾ ᱚᱱᱠᱟ ᱧᱮᱞ ᱧᱚᱜ ᱛᱟᱵᱚᱱ ᱯᱮ᱾ ᱚᱸᱰᱮ ᱫᱚ ᱤᱭᱟᱹ ᱦᱮᱱᱟᱜᱼᱟ, ᱯᱟᱨᱠᱤᱝ ᱠᱚ ᱦᱮᱱᱟᱜᱼᱟ᱾ ᱱᱩᱠᱩ ᱛᱟᱞᱮ ᱠᱚᱲᱟ᱾ ᱱᱩᱠᱩ ᱱᱚᱜᱼᱚᱭ ᱛᱟᱞᱮ ᱜᱟᱹᱰᱤ, ᱚᱱᱟ ᱜᱟᱹᱰᱤ ᱛᱮᱞᱮ ᱦᱮᱡ ᱠᱟᱱ ᱜᱮᱭᱟ᱾ ᱟᱨ ᱱᱩᱠᱩ ᱡᱟ ᱦᱮᱱᱟᱜ ᱠᱚ ᱮᱠᱮᱱ ᱟᱞᱮ ᱨᱮᱱ ᱠᱟᱱᱟ ᱠᱚ, ᱱᱩᱠᱩ ᱫᱚ ᱮᱠᱮᱱ ᱟᱞᱮ ᱨᱮᱱ ᱥᱮᱴ ᱠᱟᱱᱟ ᱠᱚ ᱱᱩᱠᱩ ᱫᱚ ᱡᱚᱛᱚ᱾ ᱱᱚᱜᱼᱚᱭ ᱫᱚ ᱛᱤᱸᱜᱩ ᱠᱚᱞᱮ ᱵᱚᱞᱚ ᱠᱚᱲᱟ ᱦᱮᱱᱟᱜ ᱞᱮ ᱠᱟᱱ᱾ ᱠᱚᱲᱟ ᱠᱚ ᱱᱩᱠᱩ ᱫᱟᱠᱟ ᱠᱚ ᱡᱚᱢ ᱛᱟᱞᱮᱭᱟ ᱚᱸᱰᱮ᱾ ᱚᱱᱮ ᱢᱤᱫᱴᱮᱡ, ᱩᱱᱠᱤᱱ ᱨᱮ ᱢᱤᱫ ᱦᱚᱲ᱾ ᱦᱮᱸ᱾ ᱟᱨ ᱩᱱᱠᱩ ᱠᱚᱲᱟ ᱠᱚ ᱛᱟᱞᱮ᱾ ᱩᱱᱠᱤᱱ ᱨᱮ, ᱚᱸᱰᱮ ᱢᱤᱫᱴᱮᱡ ᱠᱚᱲᱟ᱾ ᱟᱨ ᱢᱤᱫᱴᱮᱡ᱾ ᱟᱹᱰᱤ ᱢᱚᱡᱽ ᱦᱟᱱᱮ ᱧᱮᱞᱚᱜ ᱠᱟᱱᱟ᱾ ᱠᱮᱢᱮᱨᱟ ᱛᱮ ᱧᱩ ᱫᱟᱹᱧ᱾ ᱟᱨ ᱱᱩᱠᱩ ᱛᱟᱞᱮ ᱠᱚᱲᱟ᱾ ᱦᱳᱭ, ᱛᱟᱦᱞᱮ ᱟᱞᱮᱭᱟᱜ ᱯᱟᱨᱠᱮ᱾ ᱟᱯᱮᱭᱟᱜ ᱠᱟᱱᱟ? ᱟᱞᱮᱭᱟᱜ ᱠᱟᱱᱟ᱾ ᱟᱢ ᱢᱤᱫᱴᱮᱡ ᱤᱭᱟᱹ ᱥᱟᱣᱩᱛᱷ ᱨᱮ ᱦᱤᱨᱳ ᱛᱟᱞᱟᱝ ᱢᱮ᱾ ᱦᱟᱭ᱾ ᱱᱚᱜᱼᱚᱭ ᱧᱮᱞ ᱩᱫᱩᱜ ᱠᱟᱱᱟ ᱰᱮᱢ, ᱢᱟᱭᱛᱷᱚᱱ ᱰᱮᱢ᱾ ᱟᱹᱰᱤ ᱯᱨᱚᱛᱷᱚᱢ ᱞᱮ ᱟᱠᱚ ᱨᱟᱹᱥᱠᱟᱹ ᱫᱚ ᱟᱹᱰᱤ ᱨᱟᱹᱥᱠᱟᱹ ᱤᱱᱡᱚᱭ ᱨᱮᱱᱟᱜ ᱠᱚ᱾ ᱯᱷᱟᱥᱴ ᱴᱟᱭᱤᱢ ᱵᱳᱴ ᱨᱮ ᱫᱮᱡ ᱦᱩᱭᱩᱜ ᱠᱟᱱᱟ᱾ ᱱᱤᱭᱟᱹ ᱞᱟᱦᱟ ᱫᱚ ᱫᱮᱡ ᱵᱟᱝ ᱦᱩᱭ ᱠᱟᱱᱟ᱾ ᱟᱞᱮ ᱨᱮᱱ ᱜᱚᱢᱠᱮ ᱵᱚᱭᱦᱟ ᱠᱟᱱᱟᱭ ᱩᱱᱤ, ᱪᱟᱞᱟᱜ ᱛᱟᱞᱮᱭᱟ᱾ ᱱᱚᱜᱼᱚᱭ ᱛᱟᱞᱮ ᱟᱞᱮᱭᱟᱜ ᱯᱟᱹᱨᱪᱷᱤ᱾ ᱦᱮᱸ᱾ ᱵᱟᱹᱱᱩᱜᱼᱟ ᱱᱤᱭᱟᱹ ᱫᱚ ᱛᱚ᱾ ᱱᱚᱜᱼᱚ ᱱᱤᱭᱟᱹ᱾ ᱪᱮᱫ ᱵᱟᱝ ᱞᱟᱲᱟᱜ ᱠᱟᱱ ᱛᱟᱦᱮᱱᱟ? ᱵᱟᱹᱭ ᱵᱟᱹᱭ ᱛᱮ ᱢᱚᱱᱮ ᱠᱟᱱᱟ᱾ ᱵᱮᱥ ᱪᱟᱞᱟᱜ ᱠᱟᱱᱟ, ᱟᱨ ᱵᱟᱠᱷᱟᱱ ᱩᱱᱟᱹᱜ ᱛᱟᱲᱟᱛᱟᱲᱤ ᱫᱚ ᱵᱟᱵᱚᱱ ᱦᱮᱡ ᱠᱚᱜᱼᱟ᱾ ᱦᱟᱱᱛᱮ, ᱦᱟᱱᱛᱮ, ᱦᱟᱱᱛᱮ ᱩᱫᱩᱜ ᱢᱮ᱾ ᱠᱟᱱ ᱜᱮᱭᱟ ᱛᱚ᱾ ᱥᱴᱟᱨᱴ ᱠᱮᱫᱟᱭ᱾ ᱦᱮᱸ, ᱥᱟᱹᱨᱤᱱᱟᱜ ᱜᱮ᱾